ᱜᱩᱰ ᱢᱚᱨᱱᱤᱝ ᱫᱳᱥᱛᱳ, ᱛᱮᱦᱮᱧ ᱱᱤᱭᱟᱹ ᱵᱷᱤᱰᱤᱭᱳ ᱥᱤᱨᱤᱡᱽ ᱨᱮᱱᱟᱜ ᱰᱮ ᱱᱟᱢᱵᱟᱨ 15 ᱨᱮᱵᱚᱱ ᱦᱮᱡ ᱟᱠᱟᱱᱟ᱾ ᱟᱨ ᱱᱤᱭᱟᱹ ᱰᱮ ᱱᱟᱢᱵᱟᱨ 15 ᱨᱮ ᱛᱮᱦᱮᱧ ᱟᱵᱚ ᱮᱢᱚᱱ ᱢᱤᱫᱴᱮᱡ ᱥᱟᱱᱫᱟᱨ ᱥᱮ ᱥᱟᱱᱫᱟᱨ ᱡᱤᱱᱤᱥ ᱵᱚᱱ ᱰᱤᱥᱠᱟᱥᱟ, ᱡᱮᱴᱟ ᱡᱚᱛᱚ ᱦᱚᱲ ᱜᱮ ᱦᱮᱵᱤ ᱢᱚᱡᱟ ᱥᱮ ᱢᱚᱡᱟ ᱵᱚᱱ ᱟᱹᱭᱠᱟᱹᱣᱟ᱾ ᱦᱟᱸ ᱯᱷᱨᱮᱱᱰ᱾ ᱦᱟᱭ ᱫᱳᱥᱛᱳ, ᱤᱧ ᱥᱚᱯᱚᱱ ᱥᱚᱨᱮᱱ, ᱥᱟᱱᱛᱟᱲ ᱢᱳᱴᱤᱵᱷᱮᱥᱚᱱᱟᱞ ᱥᱯᱤᱠᱟᱨ ᱥᱟᱶᱛᱮ ᱚᱱᱞᱟᱭᱤᱱ ᱴᱨᱮᱱᱟᱨ᱾ ᱛᱮᱦᱮᱧ ᱟᱯᱮ ᱟᱭᱢᱟ ᱟᱭᱢᱟ ᱥᱣᱟᱜᱚᱛ ᱮᱢᱟᱯᱮ ᱠᱟᱱᱟ᱾ ᱟᱨ ᱛᱮᱦᱮᱧ ᱡᱟᱦᱟᱸ ᱵᱤᱥᱚᱭ ᱱᱤᱭᱮ ᱥᱮ ᱛᱮᱦᱮᱧ ᱡᱟᱦᱟᱸ ᱠᱚᱱᱴᱮᱱᱴ ᱱᱤᱭᱮ ᱵᱚᱱ ᱰᱤᱥᱠᱟᱥᱟ, ᱡᱚᱛᱚ ᱠᱷᱚᱱ ᱡᱚᱵᱚᱨᱫᱚᱥᱛ ᱠᱚᱱᱴᱮᱱᱴ, ᱡᱮ ᱟᱢ ᱟᱢᱛᱮ ᱠᱷᱩᱫ ᱪᱮᱫᱟᱜ ᱱᱟᱞᱟᱭᱚᱠ ᱮᱢ ᱢᱚᱱᱮᱜ ᱠᱟᱱᱟ᱾ ᱦᱟᱸ ᱯᱷᱨᱮᱱᱰ, ᱟᱢ ᱟᱢᱛᱮ ᱠᱷᱩᱫ ᱪᱮᱫᱟᱜ ᱱᱤᱡᱮ ᱠᱮ ᱱᱤᱡᱮ ᱟᱢ ᱱᱟᱞᱟᱭᱚᱠ ᱮᱢ ᱢᱚᱱᱮᱜ? ᱡᱚᱠᱷᱚᱱ ᱟᱵᱚ ᱠᱟᱹᱴᱤᱡ ᱜᱮᱵᱚᱱ ᱛᱟᱦᱮᱸ ᱠᱟᱱᱟ, ᱛᱚᱠᱷᱚᱱ ᱟᱵᱚ ᱟᱭᱢᱟ ᱨᱚᱠᱚᱢ ᱠᱩᱠᱢᱩ ᱠᱚ ᱧᱮᱞ ᱦᱚᱪᱚ ᱞᱮᱫ ᱵᱚᱱᱟ᱾ ᱦᱟᱸ ᱯᱷᱨᱮᱱᱰ, ᱥᱮ ᱟᱵᱚ ᱱᱤᱡᱮ ᱛᱮᱦᱚᱸ ᱟᱭᱢᱟ ᱨᱚᱠᱚᱢ ᱟᱭᱢᱟ ᱡᱟᱭᱜᱟ ᱨᱮ ᱪᱟᱞᱟᱣ ᱠᱟᱛᱮ ᱠᱩᱠᱢᱩ ᱵᱚᱱ ᱧᱮᱞ ᱞᱮᱫᱟ, ᱚᱨᱛᱷᱟᱛ ᱟᱭᱢᱟ ᱡᱤᱱᱤᱥ ᱦᱟᱥᱤᱞ ᱨᱮᱱᱟᱜ ᱢᱤᱫᱴᱮᱡ ᱠᱩᱠᱢᱩ ᱵᱚᱱ ᱧᱮᱞ ᱞᱮᱫᱟ᱾ ᱵᱟᱴ ᱴᱟᱭᱤᱢ ᱥᱚᱸᱜᱮ ᱥᱚᱸᱜᱮ ᱛᱮ, ᱥᱚᱢᱚᱭ ᱥᱚᱸᱜᱮ ᱥᱚᱸᱜᱮ ᱛᱮ ᱡᱚᱛᱚ ᱵᱚᱱ ᱜᱨᱳ ᱪᱟᱞᱟᱣ ᱮᱱᱟ, ᱚᱨᱛᱷᱟᱛ ᱡᱚᱛᱚ ᱵᱚᱱ ᱞᱟᱹᱴᱩ ᱪᱟᱞᱟᱣ ᱮᱱᱟ, ᱛᱚᱛᱚ ᱜᱮ ᱧᱮᱞ ᱧᱟᱢ ᱮᱱᱟ ᱡᱮ ᱫᱷᱤᱨᱮ ᱫᱷᱤᱨᱮ ᱚᱠᱟ ᱠᱩᱠᱢᱩᱧ ᱧᱮᱞᱮᱫ ᱠᱟᱱ ᱛᱟᱦᱮᱱᱟ ᱠᱟᱹᱴᱤᱡ ᱨᱮ, ᱚᱱᱟ ᱠᱩᱠᱢᱩ ᱠᱷᱚᱱ ᱟᱹᱰᱤ ᱥᱟᱺᱜᱤᱧ ᱵᱟᱹᱭ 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 ᱛᱮᱵᱚᱱ ᱥᱟᱺᱜᱤᱧ ᱪᱟᱞᱟᱜ᱾ ᱵᱟᱴ ᱟᱞᱴᱤᱢᱮᱴᱞᱤ ᱟᱵᱚ ᱡᱟᱦᱟᱸ ᱵᱷᱤᱥᱚᱱ ᱛᱟᱦᱮᱸ ᱠᱟᱱᱟ, ᱟᱵᱚᱣᱟᱜ ᱯᱷᱮᱢᱮᱞᱤ ᱨᱮᱱᱟᱜ ᱡᱟᱦᱟᱸ ᱠᱩᱠᱢᱩ ᱛᱟᱦᱮᱸ ᱠᱟᱱᱟ ᱡᱮ ᱠᱟᱹᱴᱤᱡ ᱠᱷᱚᱱ ᱤᱧ ᱨᱮᱱ ᱜᱤᱫᱽᱨᱟᱹᱭ ᱞᱟᱹᱴᱩᱜᱼᱟ, ᱚᱨᱛᱷᱟᱛ ᱟᱭᱢᱟᱭ ᱯᱟᱲᱦᱟᱜᱼᱟ, ᱯᱟᱲᱦᱟᱣ ᱠᱟᱛᱮ ᱢᱤᱫᱴᱮᱱ ᱵᱷᱟᱜᱤ ᱱᱚᱠᱨᱤ ᱦᱟᱥᱤᱞᱟ, ᱵᱷᱟᱜᱤ ᱡᱟᱭᱜᱟ ᱨᱮ ᱤᱱᱠᱟᱢᱟ, ᱵᱷᱟᱜᱤ ᱢᱤᱫᱴᱮᱱ ᱞᱟᱭᱤᱯᱷ ᱮ ᱵᱮᱱᱟᱣᱟ᱾ ᱵᱟᱴ ᱫᱷᱤᱨᱮ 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 ᱛᱮ ᱡᱚᱠᱷᱚᱱ ᱟᱵᱚ ᱵᱚᱱ ᱜᱨᱳᱭᱮᱱᱟ, ᱞᱟᱭᱤᱯᱷ ᱨᱮ ᱞᱟᱹᱴᱩ ᱥᱮ ᱞᱟᱹᱴᱩ ᱵᱚᱱ ᱪᱟᱞᱟᱣ ᱤᱫᱤᱭᱮᱱᱟ, ᱚᱨᱛᱷᱟᱛ ᱫᱷᱤᱨᱮ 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 ᱛᱮ ᱟᱵᱚ ᱡᱚᱠᱷᱚᱱ ᱥᱴᱟᱰᱤ ᱵᱚᱱ ᱦᱟᱭᱟᱨ ᱤᱫᱤ ᱠᱮᱫᱟ, ᱚᱨᱛᱷᱟᱛ ᱞᱟᱹᱴᱩ ᱥᱮ ᱞᱟᱹᱴᱩ ᱥᱮᱫ ᱵᱚᱱ, ᱪᱮᱛᱟᱱ ᱥᱮ ᱪᱮᱛᱟᱱ ᱥᱮᱫ ᱵᱚᱱ ᱯᱟᱲᱦᱟᱣ ᱪᱟᱞᱟᱣ ᱮᱱᱟ, ᱛᱟᱨᱯᱚᱨᱮ ᱧᱮᱞ ᱧᱟᱢ ᱮᱱᱟ ᱡᱟᱦᱟᱸ ᱵᱚᱱ ᱠᱩᱠᱢᱩᱭᱮᱫ ᱠᱟᱱ ᱛᱟᱦᱮᱱᱟ ᱠᱟᱹᱴᱤᱡ ᱨᱮ, ᱚᱱᱟ ᱠᱷᱚᱱ ᱟᱹᱰᱤ ᱥᱮ ᱟᱹᱰᱤ ᱥᱟᱺᱜᱤᱧ ᱵᱚᱱ ᱛᱟᱭᱱᱚᱢ ᱪᱟᱞᱟᱣ ᱮᱱᱟ᱾ ᱥᱳ ᱯᱷᱨᱮᱱᱰ, ᱪᱮᱫᱟᱜ? ᱠᱟᱨᱚᱱ ᱱᱤᱭᱟᱹ ᱢᱩᱦᱩᱨᱛᱮ ᱡᱟ ᱫᱩᱱᱤᱭᱟᱹ ᱨᱮᱱᱟᱜ ᱥᱤᱪᱩᱭᱮᱥᱚᱱ ᱠᱟᱱᱟ, ᱱᱤᱭᱟᱹ ᱢᱩᱦᱩᱨᱛᱮ ᱡᱟ ᱟᱵᱚ ᱤᱱᱰᱤᱭᱟ ᱨᱮᱱᱟᱜ ᱥᱤᱪᱩᱭᱮᱥᱚᱱ ᱠᱟᱱᱟ, ᱥᱮ ᱦᱟᱨ ᱥᱴᱮᱴ ᱨᱮᱱᱟᱜ ᱡᱟ ᱥᱤᱪᱩᱭᱮᱥᱚᱱ ᱠᱟᱱᱟ, ᱦᱟᱨ ᱥᱴᱮᱴ ᱨᱮ ᱠᱳᱱᱳ ᱱᱚᱠᱨᱤ ᱨᱮᱱᱟᱜ ᱠᱳᱱᱳ ᱥᱤᱪᱩᱭᱮᱥᱚᱱ ᱥᱮ ᱥᱠᱳᱯ ᱵᱟᱹᱱᱩᱜ ᱠᱟᱫᱟ᱾ ᱦᱮᱸ ᱯᱷᱨᱮᱱᱰ, ᱦᱟᱨ ᱥᱴᱮᱴ ᱨᱮ ᱮᱢᱚᱱ ᱱᱤᱛᱚᱜ ᱠᱚᱱᱰᱤᱥᱚᱱ ᱦᱩᱭ ᱠᱟᱱᱟ ᱡᱮ ᱢᱤᱫᱴᱮᱱ ᱴᱟᱠᱟ ᱠᱟᱢᱟᱣ ᱨᱮᱱᱟᱜ ᱥᱳᱨᱥ ᱵᱟᱹᱱᱩᱜ ᱠᱟᱫᱟ, ᱪᱟᱨᱤᱫᱤᱠᱮ ᱧᱮᱞ ᱧᱟᱢᱚᱜ ᱠᱟᱱᱟ ᱱᱚᱠᱨᱤ ᱵᱟᱹᱱᱩᱜ ᱠᱟᱫᱟ, ᱱᱚᱠᱨᱤ ᱵᱟᱹᱱᱩᱜ ᱠᱟᱫᱟ᱾ ᱵᱟᱴ ᱱᱤᱭᱟᱹ ᱢᱩᱦᱩᱨᱛᱮ ᱟᱢᱟᱜ ᱢᱚᱱᱮ ᱦᱩᱭᱩᱜ ᱠᱟᱱᱟ ᱛᱚᱠᱷᱚᱱ ᱡᱮ ᱤᱧ ᱮᱢᱚᱱ ᱢᱤᱫᱴᱮᱱ ᱱᱟᱞᱟᱭᱚᱠ ᱤᱧ ᱵᱮᱱᱟᱣ ᱠᱟᱱᱟ, ᱮᱢᱚᱱ ᱢᱤᱫᱴᱮᱱ ᱯᱟᱲᱦᱟᱭ ᱞᱮᱠᱷᱟᱭ ᱠᱟᱛᱮ ᱥᱤᱠᱠᱷᱤᱛᱚ ᱢᱤᱫᱴᱮᱱ ᱵᱮᱠᱟᱨᱤᱧ ᱵᱮᱱᱟᱣ ᱠᱟᱱᱟ, ᱮᱠᱫᱚᱢ ᱱᱟᱞᱟᱭᱚᱠ ᱥᱮ ᱱᱟᱞᱟᱭᱚᱠ᱾ ᱚᱨᱛᱷᱟᱛ ᱟᱵᱚᱣᱟᱜ ᱞᱟᱭᱤᱯᱷ ᱢᱤᱫᱴᱮᱱ ᱱᱚᱝᱠᱟᱱ ᱞᱟᱭᱤᱯᱷ ᱦᱮᱡ ᱠᱟᱱᱟ ᱱᱤᱛᱚᱜ ᱡᱮ ᱟᱵᱚ ᱞᱟᱭᱤᱯᱷ ᱨᱮ ᱡᱚᱛᱚ ᱠᱤᱪᱷᱩ ᱦᱟᱥᱤᱞ ᱵᱚᱱ ᱜᱚᱴᱟᱭᱮᱫᱟ, ᱵᱟᱴ ᱟᱵᱚ ᱡᱮ ᱳᱭᱮ ᱠᱟᱱᱟ, ᱚᱨᱛᱷᱟᱛ ᱞᱟᱦᱟ ᱥᱮᱫ ᱨᱮᱱᱟᱜ ᱡᱮ ᱨᱟᱥᱛᱟ ᱠᱟᱱᱟ, ᱚᱱᱟ ᱢᱤᱫᱴᱮᱱ ᱨᱚᱝ ᱨᱟᱥᱛᱟ ᱨᱮ ᱪᱟᱞᱟᱜ ᱠᱟᱱᱟ᱾ ᱦᱮᱸ ᱯᱷᱨᱮᱱᱰ, ᱯᱩᱨᱟᱹ ᱜᱟᱞᱟᱛ ᱨᱟᱥᱛᱟ ᱨᱮ ᱪᱟᱞᱟᱜ ᱠᱟᱱᱟ᱾ ᱟᱵᱚ ᱱᱤᱥᱪᱚᱭ ᱢᱤᱫᱴᱮᱱ ᱢᱩᱵᱷᱤ ᱵᱚᱱ ᱧᱮᱞ ᱠᱟᱜ ᱜᱮᱭᱟ ᱥᱮ ᱯᱷᱤᱞᱢ ᱵᱚᱱ ᱧᱮᱞ ᱠᱟᱜ ᱜᱮᱭᱟ, ᱡᱮ ᱟᱢᱤᱨ ᱠᱷᱟᱱᱟᱜ 3 ᱤᱰᱤᱭᱚᱴᱥ ᱢᱩᱵᱷᱤ᱾ ᱚᱱᱟ ᱢᱩᱵᱷᱤ ᱨᱮ ᱢᱤᱫᱴᱮᱱ ᱫᱟᱨᱩᱱ ᱥᱩᱱᱫᱚᱨ ᱠᱟᱛᱷᱟ ᱢᱮᱱᱟᱜ ᱟᱠᱟᱫᱟ ᱡᱮ ᱱᱤᱭᱟᱹ ᱫᱩᱱᱤᱭᱟᱹ ᱨᱮ ᱟᱵᱚ ᱡᱚᱛᱚ ᱦᱚᱲ ᱜᱮ ᱨᱮᱥ ᱨᱮᱵᱚᱱ ᱞᱟᱜᱟᱣ ᱠᱟᱱᱟ᱾ ᱢᱤᱫᱴᱮᱱ ᱦᱚᱲ ᱱᱤᱛᱚᱜ ᱟᱪᱪᱷᱟᱭ ᱠᱚᱨᱟᱣᱮᱫ ᱠᱟᱱ ᱠᱷᱟᱡ, ᱚᱱᱟ ᱥᱚᱸᱜᱮ ᱥᱚᱸᱜᱮ ᱛᱮ ᱟᱨᱦᱚᱸ ᱟᱵᱚ ᱩᱱᱤ ᱠᱷᱚᱱ ᱟᱪᱪᱷᱟ ᱠᱚᱨᱟᱣ ᱵᱚᱱ ᱜᱚᱴᱟᱭᱮᱫᱟ᱾ ᱦᱮᱸ ᱯᱷᱨᱮᱱᱰ, ᱚᱨᱛᱷᱟᱛ ᱩᱱᱤ ᱟᱪᱪᱷᱟᱭ ᱧᱮᱞᱚᱜ ᱠᱟᱱᱟ, ᱪᱤᱠᱟᱛᱮ ᱟᱪᱪᱷᱟᱭ ᱧᱮᱞᱚᱜ ᱠᱟᱱᱟ, ᱚᱱᱟ ᱠᱷᱚᱱ ᱤᱧ ᱦᱚᱸ ᱟᱪᱪᱷᱟ ᱢᱚᱡᱽ ᱤᱧ ᱧᱮᱞᱚᱜᱼᱟ᱾ ᱚᱨᱛᱷᱟᱛ ᱯᱟᱲᱟ ᱦᱩᱣᱟ, ᱮᱱᱟᱱ ᱡᱮᱴᱟᱧ ᱢᱮᱱ ᱠᱮᱫᱟ, ᱴᱮᱵᱤᱞ ᱪᱮᱭᱟᱨ ᱞᱮᱠᱟ᱾ ᱚᱨᱛᱷᱟᱛ ᱢᱤᱫᱴᱮᱱ ᱴᱮᱵᱤᱞ ᱡᱩᱫᱤ ᱟᱢᱮᱢ ᱧᱮᱞ ᱮᱫᱟ ᱡᱮ ᱢᱚᱡᱽ ᱧᱮᱞᱚᱜ ᱠᱟᱱᱟ, ᱢᱚᱡᱽ ᱠᱚ ᱵᱮᱱᱟᱣ ᱠᱟᱫᱟ, ᱢᱚᱡᱽ ᱠᱚ ᱯᱷᱤᱱᱤᱥᱤᱝ ᱠᱟᱫᱟ, ᱚᱨᱛᱷᱟᱛ ᱟᱨ ᱢᱤᱫ ᱦᱚᱲ ᱪᱮᱫ ᱠᱷᱚᱡᱚᱜ ᱠᱟᱱᱟ, ᱤᱧ ᱫᱚ ᱢᱤᱫᱴᱮᱱ ᱪᱮᱭᱟᱨ ᱠᱟᱹᱱᱟᱹᱧ, ᱚᱨᱛᱷᱟᱛ ᱚᱱᱟ ᱴᱮᱵᱤᱞ ᱡᱩᱫᱤ ᱢᱚᱡᱽ ᱧᱮᱞᱚᱜᱼᱟ, ᱛᱟᱦᱞᱮ ᱤᱧ ᱟᱨᱦᱚᱸ ᱢᱚᱡᱽ ᱪᱮᱭᱟᱨ ᱦᱤᱥᱟᱹᱵ ᱛᱮ ᱟᱨᱦᱚᱸ ᱢᱚᱡᱽ ᱤᱧ ᱧᱮᱞᱚᱜᱼᱟ᱾ ᱚᱨᱛᱷᱟᱛ ᱢᱤᱫᱴᱮᱱ ᱴᱮᱵᱤᱞ ᱡᱩᱫᱤ ᱛᱷᱚᱲᱟ ᱜᱟᱱ ᱢᱚᱰᱤᱯᱷᱟᱭ ᱞᱮᱠᱟᱛᱮ ᱠᱚ ᱵᱮᱱᱟᱣ ᱠᱟᱜ ᱠᱷᱟᱡ, ᱟᱨ ᱢᱤᱫᱴᱮᱱ ᱪᱮᱭᱟᱨ ᱡᱩᱫᱤ ᱥᱤᱢᱯᱩᱞ ᱵᱷᱟᱵᱮ ᱠᱚ ᱵᱮᱱᱟᱣ ᱠᱟᱜ ᱠᱷᱟᱡ, ᱚᱨᱛᱷᱟᱛ ᱩᱱᱤ ᱪᱮᱭᱟᱨ ᱮ ᱚᱱᱠᱟᱭᱮᱫᱟ ᱡᱮ ᱴᱮᱵᱤᱞ ᱩᱱᱟᱹᱜ ᱢᱚᱡᱽ ᱧᱮᱞᱚᱜ ᱠᱟᱱᱟ, ᱵᱟᱝ, ᱟᱨᱦᱚᱸ ᱛᱷᱚᱲᱟ ᱤᱧ ᱪᱮᱭᱟᱨ ᱠᱟᱹᱱᱟᱹᱧ, ᱟᱨᱦᱚᱸ ᱛᱷᱚᱲᱟ ᱢᱚᱡᱽ ᱧᱚᱜ ᱤᱧ ᱯᱷᱤᱱᱤᱥᱤᱝᱟ, ᱚᱨᱛᱷᱟᱛ ᱚᱱᱟ ᱴᱮᱵᱤᱞ ᱠᱷᱚᱱ ᱟᱨᱦᱚᱸ ᱢᱚᱡᱽ ᱪᱤᱠᱟᱛᱮ ᱧᱮᱞᱚᱜᱼᱟ᱾ ᱟᱵᱟᱨ ᱡᱚᱠᱷᱚᱱ ᱪᱮᱭᱟᱨᱟᱜ ᱢᱚᱰᱤᱯᱷᱟᱭ ᱡᱟᱹᱥᱛᱤᱜ ᱠᱟᱱᱟ, ᱛᱚᱠᱷᱚᱱ ᱴᱮᱵᱤᱞ ᱮ ᱢᱮᱱᱫᱟ, ᱟᱨᱮ, ᱪᱮᱭᱟᱨ ᱮ ᱞᱟᱦᱟᱭᱮᱱᱟ, ᱤᱧ ᱠᱷᱚᱱ ᱢᱚᱡᱽ ᱮ ᱧᱮᱞᱚᱜ ᱠᱟᱱᱟ, ᱤᱧ ᱠᱷᱚᱱ ᱡᱟᱹᱥᱛᱤ ᱜᱨᱳᱛᱷ ᱮᱱᱟ, ᱵᱟᱝ, ᱤᱧ ᱦᱚᱸ ᱛᱷᱚᱲᱟᱧ ᱢᱚᱰᱤᱯᱷᱟᱭᱟ᱾ ᱚᱨᱛᱷᱟᱛ ᱢᱤᱫᱴᱮᱡ ᱨᱮᱥ ᱨᱮᱜᱮ ᱢᱮᱱᱟᱜ ᱠᱟᱜ ᱵᱚᱱᱟ᱾ ᱦᱟᱸ ᱯᱷᱨᱮᱱᱰ, ᱠᱟᱨᱚᱱ ᱟᱢᱟᱜ ᱴᱟᱨᱜᱮᱴ ᱮᱴᱟᱜ ᱠᱤᱪᱷᱩ ᱫᱚ ᱵᱟᱝ, ᱟᱢᱟᱜ ᱴᱟᱨᱜᱮᱴ ᱢᱮᱱᱟᱜ ᱠᱟᱫᱟ, ᱤᱧ ᱫᱚ ᱴᱮᱵᱤᱞ ᱛᱚ ᱴᱮᱵᱤᱞ ᱜᱤᱧ ᱛᱟᱦᱮᱱᱟ, ᱚᱨᱛᱷᱟᱛ ᱤᱧ ᱢᱚᱰᱤᱯᱷᱟᱭᱚᱜᱼᱟ᱾ ᱦᱟᱹᱱᱤ ᱪᱮᱭᱟᱨ ᱮ ᱢᱮᱱᱫᱟ, ᱤᱧ ᱫᱚ ᱪᱮᱭᱟᱨ ᱛᱚ ᱪᱮᱭᱟᱨ ᱨᱮᱜᱤᱧ ᱛᱟᱦᱮᱱᱟ, ᱚᱨᱛᱷᱟᱛ ᱤᱧ ᱢᱚᱰᱤᱯᱷᱟᱭᱚᱜᱼᱟ, ᱚᱨᱛᱷᱟᱛ ᱤᱧ ᱢᱚᱰᱤᱯᱷᱟᱭ ᱠᱟᱛᱮ ᱦᱟᱹᱱᱤᱧ ᱦᱟᱨᱟᱣᱮᱭᱟ᱾ ᱟᱨ ᱴᱮᱵᱤᱞ ᱦᱚᱸᱭ ᱢᱮᱱᱫᱟ, ᱤᱧ ᱢᱚᱰᱤᱯᱷᱟᱭ ᱠᱟᱛᱮ ᱦᱟᱹᱱᱤᱧ ᱦᱟᱨᱟᱣᱮᱭᱟ, ᱚᱨᱛᱷᱟᱛ ᱤᱧ ᱫᱚ ᱴᱮᱵᱤᱞ ᱠᱷᱚᱡ, ᱚᱨᱛᱷᱟᱛ ᱤᱧ ᱫᱚ ᱴᱮᱵᱤᱞ ᱠᱟᱹᱱᱟᱹᱧ, ᱛᱚ ᱴᱮᱵᱤᱞ ᱜᱤᱧ ᱛᱟᱦᱮᱱᱟ, ᱴᱮᱵᱤᱞ ᱠᱷᱚᱡ ᱫᱚ ᱮᱴᱟᱜ ᱠᱤᱪᱷᱩ ᱵᱟᱹᱧ ᱛᱟᱦᱮᱱᱟ᱾ ᱦᱟᱸ ᱯᱷᱨᱮᱱᱰ, ᱚᱨᱛᱷᱟᱛ ᱱᱚᱜᱼᱚᱭ ᱡᱮ ᱢᱤᱫᱴᱮᱡ ᱨᱮᱥ, ᱱᱤᱭᱟᱹ ᱨᱮᱥ ᱨᱮᱵᱚᱱ ᱫᱟᱹᱲ ᱮᱫᱟ, ᱟᱨ ᱱᱤᱭᱟᱹ ᱨᱮᱥ ᱨᱮᱵᱚᱱ ᱫᱟᱹᱲᱮᱫ ᱠᱟᱱ ᱠᱷᱟᱹᱛᱤᱨ ᱛᱮ ᱯᱷᱨᱮᱱᱰ, ᱟᱵᱚ ᱱᱤᱛᱚᱜ ᱦᱚᱸ ᱴᱮᱵᱤᱞ ᱛᱚ ᱴᱮᱵᱤᱞ ᱨᱮᱜᱮ ᱢᱮᱱᱟᱜ ᱠᱟᱜ ᱵᱚᱱᱟ, ᱪᱮᱭᱟᱨ ᱛᱚ ᱪᱮᱭᱟᱨ ᱨᱮᱜᱮ ᱢᱮᱱᱟᱜ ᱵᱚᱱᱟ᱾ ᱦᱟᱸ ᱯᱷᱨᱮᱱᱰ, ᱱᱤᱭᱟᱹ ᱵᱟᱥᱛᱚᱵ ᱥᱚᱛᱛᱚ ᱠᱟᱱᱟ᱾ ᱤᱧᱤᱧ ᱢᱮᱱᱟ ᱛᱮᱦᱮᱧ ᱟᱢ ᱢᱤᱫᱴᱮᱱ ᱚᱵᱚᱥᱥᱳᱭ ᱫᱟᱢᱤ ᱠᱟᱴ ᱠᱟᱱ ᱜᱮᱭᱟ᱾ ᱦᱟᱸ ᱯᱷᱨᱮᱱᱰ, ᱠᱟᱨᱚᱱ ᱫᱟᱢᱤ ᱠᱟᱴ ᱮᱢᱚᱱ ᱠᱤᱪᱷᱩ ᱡᱤᱱᱤᱥᱮ ᱵᱮᱱᱟᱣ ᱫᱟᱲᱮᱭᱟᱜᱼᱟ ᱡᱮᱴᱟ ᱠᱳᱱᱳ ᱫᱷᱟᱨᱚᱱᱟ ᱵᱟᱹᱱᱩᱜ ᱠᱟᱫᱟ᱾ ᱦᱟᱸ ᱯᱷᱨᱮᱱᱰ, ᱠᱟᱨᱚᱱ ᱫᱟᱢᱤ ᱠᱟᱴ ᱨᱮᱱᱟᱜ ᱠᱳᱱᱳ ᱫᱷᱟᱨᱚᱱᱟ ᱵᱟᱹᱱᱩᱜ ᱠᱟᱫᱟ ᱡᱮ ᱪᱮᱫ ᱠᱷᱚᱡ ᱪᱮᱫ ᱮ ᱵᱮᱱᱟᱣ ᱫᱟᱲᱮᱭᱟᱜᱼᱟ ᱢᱮᱱᱛᱮ᱾ ᱚᱨᱛᱷᱟᱛ ᱦᱩᱭ ᱫᱟᱲᱮᱭᱟᱜᱼᱟ ᱢᱤᱫᱴᱮᱱ ᱠᱟᱴ, ᱵᱟᱴ ᱚᱱᱟ ᱠᱟᱴ ᱠᱷᱚᱡ ᱪᱮᱫ ᱡᱤᱱᱤᱥ ᱵᱮᱱᱟᱣ ᱫᱟᱲᱮᱭᱟᱜᱼᱟ ᱢᱮᱱᱛᱮ ᱢᱤᱫ ᱫᱷᱟᱣ ᱪᱤᱱᱛᱟᱹ ᱢᱮ ᱯᱷᱨᱮᱱᱰ᱾ ᱚᱨᱛᱷᱟᱛ ᱟᱢᱮᱢ ᱪᱤᱱᱛᱟᱹᱜ ᱠᱟᱱᱟ, ᱤᱧ ᱫᱚ ᱴᱮᱵᱤᱞ ᱛᱚ ᱴᱮᱵᱤᱞ ᱜᱤᱧ ᱛᱟᱦᱮᱱ ᱠᱟᱱᱟ ᱥᱮ ᱪᱮᱭᱟᱨ ᱛᱚ ᱪᱮᱭᱟᱨ ᱜᱤᱧ ᱛᱟᱦᱮᱱ ᱠᱟᱱᱟ, ᱵᱟᱴ ᱟᱢ ᱢᱤᱫᱴᱮᱱ ᱛᱷᱚᱲᱟ ᱟᱞᱟᱜᱽ ᱮᱝᱜᱮᱞ ᱛᱮ ᱪᱤᱱᱛᱟᱹ ᱢᱮ ᱯᱷᱨᱮᱱᱰ, ᱡᱮ ᱴᱮᱵᱤᱞ ᱠᱟᱱᱟ ᱚᱵᱚᱥᱥᱳᱭ, ᱪᱮᱭᱟᱨ ᱠᱟᱱᱟ ᱚᱱᱟ ᱚᱵᱚᱥᱥᱳᱭ, ᱵᱟᱴ ᱚᱱᱟ ᱮᱠᱪᱩᱭᱟᱞᱤ ᱚᱱᱟ ᱪᱮᱫ ᱛᱮ ᱵᱮᱱᱟᱣ ᱠᱟᱱᱟ? ᱱᱤᱥᱪᱚᱭ ᱠᱟᱴ ᱛᱮ, ᱦᱮᱸ ᱥᱮ ᱵᱟᱝ? ᱚᱵᱚᱥᱥᱳᱭ ᱠᱟᱴ ᱛᱮ ᱵᱮᱱᱟᱣ ᱠᱟᱱᱟ᱾ ᱥᱳ ᱯᱷᱨᱮᱱᱰ, ᱟᱢ ᱢᱤᱫᱴᱮᱡ ᱡᱤᱱᱤᱥᱮᱢ ᱧᱮᱞ ᱮᱫᱟ ᱴᱮᱵᱤᱞ, ᱴᱮᱵᱤᱞ ᱱᱚᱡᱚᱨ ᱛᱮ, ᱢᱤᱫᱴᱮᱡ ᱪᱮᱭᱟᱨᱮᱢ ᱧᱮᱞ ᱮᱫᱟ ᱪᱮᱭᱟᱨ ᱱᱚᱡᱚᱨ ᱛᱮ᱾ ᱚᱨᱛᱷᱟᱛ ᱱᱚᱜᱼᱚᱭ ᱡᱮ ᱴᱮᱵᱤᱞ ᱧᱮᱞᱚᱜ ᱠᱟᱱᱟ, ᱱᱤᱭᱟᱹ ᱴᱮᱵᱤᱞ ᱡᱩᱫᱤ ᱩᱞᱴᱟᱹᱣ ᱠᱟᱛᱮᱢ ᱫᱚᱦᱚ ᱞᱮᱠᱷᱟᱡ ᱟᱫᱚ ᱠᱤ ᱴᱮᱵᱤᱞ ᱞᱮᱠᱟ ᱧᱮᱞᱚᱜᱼᱟ? ᱢᱤᱫᱴᱮᱱ ᱪᱮᱭᱟᱨ ᱡᱩᱫᱤ ᱩᱞᱴᱟᱹᱣ ᱠᱟᱛᱮᱢ ᱫᱚᱦᱚ ᱞᱮᱠᱷᱟᱡ ᱥᱮ ᱜᱤᱛᱤᱡ ᱜᱮᱢ ᱫᱚᱦᱚ ᱞᱮᱠᱷᱟᱡ ᱟᱫᱚ ᱠᱤ ᱚᱱᱟ ᱪᱮᱭᱟᱨ ᱞᱮᱠᱟ ᱧᱮᱞᱚᱜᱼᱟ? ᱮᱠᱫᱚᱢ ᱵᱟᱝ ᱧᱮᱞᱚᱜᱼᱟ᱾ ᱪᱮᱫ ᱞᱮᱠᱟ ᱧᱮᱞᱚᱜᱼᱟ? ᱡᱟᱥᱴ ᱯᱟᱲᱟ ᱦᱩᱣᱟ ᱢᱤᱫᱴᱮᱡ ᱠᱟᱴ ᱞᱮᱠᱟ, ᱦᱮᱸ ᱯᱷᱨᱮᱱᱰ, ᱦᱮᱸ ᱥᱮ ᱵᱟᱝ? ᱥᱳ ᱯᱷᱨᱮᱱᱰ, ᱚᱨᱛᱷᱟᱛ ᱴᱮᱵᱤᱞ ᱡᱚᱠᱷᱚᱱ ᱴᱮᱵᱤᱞ ᱨᱮᱱᱟᱜ ᱥᱮᱯ ᱞᱮᱠᱟ ᱠᱚ ᱵᱮᱱᱟᱣ ᱮᱫᱟ, ᱛᱚᱠᱷᱚᱱ ᱦᱩᱭᱩᱜ ᱠᱟᱱᱟ ᱴᱮᱵᱤᱞ᱾ ᱟᱨ ᱪᱮᱭᱟᱨ ᱡᱚᱠᱷᱚᱱ ᱪᱮᱭᱟᱨ ᱨᱮᱱᱟᱜ ᱥᱮᱯ ᱞᱮᱠᱟ ᱠᱚ ᱵᱮᱱᱟᱣ ᱮᱫᱟ ᱥᱮ ᱟᱠᱨᱤᱛᱤ ᱞᱮᱠᱟ ᱠᱚ ᱵᱮᱱᱟᱣ ᱮᱫᱟ, ᱛᱚᱠᱷᱚᱱ ᱦᱩᱭᱩᱜ ᱠᱟᱱᱟ ᱪᱮᱭᱟᱨ᱾ ᱵᱟᱴ ᱚᱱᱟᱜᱮ ᱡᱚᱠᱷᱚᱱ ᱩᱞᱴᱟᱹᱜ ᱠᱟᱱᱟ, ᱛᱚᱠᱷᱚᱱ ᱢᱤᱫᱴᱮᱡ ᱯᱟᱲᱟ ᱦᱩᱣᱟ ᱠᱟᱴ ᱠᱟᱱᱟ᱾ ᱵᱟᱴ ᱟᱢ ᱪᱤᱱᱛᱟᱹ ᱢᱮ ᱯᱷᱨᱮᱱᱰ, ᱛᱷᱚᱲᱟ ᱟᱞᱟᱜᱽ ᱮᱝᱜᱮᱞ ᱛᱮ, ᱡᱮ ᱢᱤᱫᱴᱮᱱ ᱠᱟᱴ ᱪᱮᱫ ᱮ ᱪᱤᱠᱟ ᱫᱟᱲᱮᱭᱟᱜᱼᱟ? ᱢᱤᱫᱴᱮᱱ ᱠᱟᱴ ᱛᱤᱱᱟᱹᱜ ᱜᱟᱱ ᱵᱷᱟᱹᱜᱤ ᱥᱟᱱᱫᱟᱨ ᱥᱮ ᱥᱟᱱᱫᱟᱨ ᱡᱤᱱᱤᱥ ᱨᱩᱯᱮ ᱫᱷᱟᱨᱚᱱ ᱫᱟᱲᱮᱭᱟᱜᱼᱟ, ᱛᱤᱱᱟᱹᱜ ᱜᱟᱱ ᱫᱟᱢᱤ ᱫᱟᱢᱤ ᱡᱤᱱᱤᱥ ᱵᱮᱱᱟᱣ ᱫᱟᱲᱮᱭᱟᱜᱼᱟ, ᱛᱤᱱᱟᱹᱜ ᱜᱟᱱ ᱫᱟᱢᱤ ᱫᱟᱢᱤ ᱡᱤᱱᱤᱥ ᱵᱮᱱᱟᱣ ᱠᱟᱛᱮ ᱯᱩᱨᱟᱹ ᱫᱩᱱᱤᱭᱟᱹ ᱨᱮᱱᱟᱜ ᱥᱤᱱ ᱜᱮ ᱪᱮᱧᱡᱽ ᱫᱟᱲᱮᱭᱟᱜᱼᱟ, ᱫᱩᱱᱤᱭᱟᱹ ᱨᱮᱱᱟᱜ ᱱᱟᱡᱟᱨᱟ ᱜᱮ ᱵᱟᱫᱞᱟᱣ ᱫᱟᱲᱮᱭᱟᱜᱼᱟ᱾ ᱥᱳ ᱯᱷᱨᱮᱱᱰ, ᱟᱢ ᱦᱚᱸ ᱢᱤᱫᱴᱮᱱ ᱱᱚᱝᱠᱟᱱᱟᱜ ᱢᱤᱫᱴᱮᱱ ᱫᱟᱢᱤ ᱠᱟᱴ ᱠᱟᱱ ᱜᱮᱭᱟ᱾ ᱦᱮᱸ ᱯᱷᱨᱮᱱᱰ, ᱠᱟᱨᱚᱱ ᱟᱢ ᱴᱷᱮᱱ ᱦᱚᱸ ᱱᱚᱝᱠᱟᱱ ᱠᱷᱚᱢᱚᱛᱟ ᱢᱮᱱᱟᱜ ᱜᱮᱭᱟ, ᱟᱢ ᱴᱷᱮᱱ ᱦᱚᱸ ᱱᱚᱝᱠᱟᱱ ᱯᱟᱣᱟᱨ ᱢᱮᱱᱟᱜ ᱜᱮᱭᱟ, ᱟᱢ ᱴᱷᱮᱱ ᱦᱚᱸ ᱱᱚᱝᱠᱟᱱ ᱢᱮᱠᱤᱝ ᱨᱮᱱᱟᱜ ᱥᱚᱠᱛᱤ ᱢᱮᱱᱟᱜ ᱜᱮᱭᱟ, ᱡᱮᱴᱟ ᱟᱢ ᱟᱨᱟᱢ ᱥᱮᱢ ᱦᱮᱱᱰᱮᱞ ᱫᱟᱲᱮᱭᱟᱜᱼᱟ᱾ ᱟᱢᱮᱢ ᱪᱤᱱᱛᱟᱹᱜ ᱠᱟᱱᱟ ᱱᱤᱭᱟᱹ ᱢᱩᱦᱩᱨᱛᱮ ᱡᱮ ᱤᱧ ᱫᱚ ᱢᱤᱫᱴᱮᱱ ᱯᱟᱲᱟ ᱦᱩᱣᱟ ᱠᱟᱴ ᱠᱟᱹᱱᱟᱹᱧ, ᱯᱟᱲᱟ ᱦᱩᱣᱟ ᱴᱮᱵᱤᱞ ᱠᱟᱹᱱᱟᱹᱧ ᱥᱮ ᱯᱟᱲᱟ ᱦᱩᱣᱟ ᱪᱮᱭᱟᱨ ᱠᱟᱹᱱᱟᱹᱧ, ᱚᱱᱟ ᱤᱭᱟᱹᱛᱮ ᱟᱢ ᱡᱟᱥᱴ ᱴᱮᱵᱤᱞ ᱠᱷᱚᱡ ᱟᱨ ᱵᱟᱢ ᱩᱰᱩᱠ ᱫᱟᱲᱮᱭᱟᱜᱼᱟ᱾ ᱟᱨ ᱡᱚᱠᱷᱚᱱ ᱟᱢ ᱢᱤᱫᱴᱮᱱ ᱮᱝᱜᱮᱞ ᱛᱮᱢ ᱪᱤᱱᱛᱟᱹᱜᱼᱟ ᱡᱮ ᱤᱧ ᱫᱚ ᱢᱤᱫᱴᱮᱱ ᱠᱟᱴ ᱠᱟᱹᱱᱟᱹᱧ, ᱚᱨᱛᱷᱟᱛ ᱤᱧᱟᱹᱜ ᱦᱟᱨ ᱥᱮᱯ, ᱫᱩᱱᱤᱭᱟᱹ ᱨᱮᱱᱟᱜ ᱡᱟ ᱠᱤᱪᱷᱩ ᱠᱟᱴ ᱨᱮᱱᱟᱜ ᱟᱥᱵᱟᱵ ᱯᱚᱛᱨᱚ, ᱡᱤᱱᱤᱥ ᱯᱚᱛᱨᱚ ᱢᱮᱱᱟᱜᱼᱟ, ᱡᱚᱛᱚ ᱠᱤᱪᱷᱩᱧ ᱵᱮᱱᱟᱣ ᱫᱟᱲᱮᱭᱟᱜᱼᱟ, ᱚᱨᱛᱷᱟᱛ ᱫᱩᱱᱤᱭᱟᱹ ᱨᱮ ᱢᱤᱫᱴᱮᱱ ᱢᱩᱞᱞᱚᱵᱟᱱ ᱥᱮ ᱢᱩᱞᱞᱚᱵᱟᱱ ᱡᱤᱱᱤᱥ ᱠᱟᱹᱱᱟᱹᱧ, ᱡᱮ ᱤᱧ ᱫᱩᱱᱤᱭᱟᱹ ᱨᱮᱱᱟᱜ ᱦᱟᱨ ᱡᱤᱱᱤᱥ, ᱚᱨᱛᱷᱟᱛ ᱫᱩᱱᱤᱭᱟᱹ ᱨᱮᱱᱟᱜ ᱱᱟᱡᱟᱨᱟ ᱜᱤᱧ ᱵᱚᱫᱚᱞ ᱫᱟᱲᱮᱭᱟᱜᱼᱟ᱾ ᱚᱨᱛᱷᱟᱛ ᱫᱩᱱᱤᱭᱟᱹ ᱨᱮᱱᱟᱜ ᱡᱮ ᱱᱟᱡᱟᱨᱟ ᱠᱟᱱᱟ, ᱚᱱᱟ ᱫᱩᱱᱤᱭᱟᱹ ᱨᱮᱱᱟᱜ ᱱᱟᱡᱟᱨᱟ ᱜᱤᱧ ᱵᱚᱫᱚᱞ ᱫᱟᱲᱮᱭᱟᱜᱼᱟ᱾ ᱢᱤᱫᱴᱮᱱ ᱜᱷᱟᱨᱚᱸᱡᱽ ᱨᱮᱱᱟᱜ ᱡᱟ ᱱᱟᱡᱟᱨᱟ ᱠᱟᱱᱟ, ᱢᱤᱫᱴᱮᱱ ᱯᱷᱮᱢᱮᱞᱤ ᱨᱮᱱᱟᱜ ᱱᱟᱡᱟᱨᱟ ᱠᱟᱱᱟ, ᱚᱱᱟ ᱯᱷᱮᱢᱮᱞᱤ ᱨᱮᱱᱟᱜ ᱱᱟᱡᱟᱨᱟ ᱜᱤᱧ ᱯᱟᱞᱴᱟᱣ ᱫᱟᱲᱮᱭᱟᱜᱼᱟ᱾ ᱦᱮᱸ ᱯᱷᱨᱮᱱᱰ, ᱠᱟᱨᱚᱱ ᱟᱢ ᱴᱷᱮᱱ ᱠᱳᱣᱟᱞᱤᱴᱤ ᱢᱮᱱᱟᱜ ᱟᱠᱟᱫᱟ᱾ ᱵᱟᱴ ᱟᱢᱟᱜ ᱢᱤᱫᱴᱮᱱ ᱜᱮ ᱯᱨᱚᱵᱞᱮᱢ ᱢᱮᱱᱟᱜ ᱟᱠᱟᱫᱟ, ᱥᱮᱴᱟ ᱦᱩᱭᱩᱜ ᱠᱟᱱᱟ ᱯᱷᱨᱮᱱᱰ, ᱟᱢᱟᱜ ᱥᱳᱪ ᱨᱮ᱾ ᱦᱮᱸ ᱯᱷᱨᱮᱱᱰ, ᱠᱟᱨᱚᱱ ᱟᱢᱟᱜ ᱥᱳᱪ ᱨᱮ ᱚᱱᱟ ᱯᱨᱚᱵᱞᱮᱢ ᱢᱮᱱᱟᱜ ᱟᱠᱟᱫ ᱠᱷᱟᱹᱛᱤᱨ ᱛᱮ ᱟᱢ ᱠᱤᱱᱛᱩ ᱴᱮᱵᱤᱞ ᱫᱚ ᱴᱮᱵᱤᱞ ᱜᱮ ᱢᱮᱱᱟᱜ ᱟᱠᱟᱫ ᱢᱮᱭᱟ, ᱪᱮᱭᱟᱨ ᱫᱚ ᱪᱮᱭᱟᱨ ᱜᱮ ᱢᱮᱱᱟᱜ ᱟᱠᱟᱫᱟ᱾ ᱦᱮᱸ ᱯᱷᱨᱮᱱᱰ, ᱱᱤᱭᱟᱹ ᱟᱹᱰᱤ ᱛᱷᱚᱲᱟ ᱰᱤᱯᱞᱤ ᱛᱷᱤᱝᱠᱤᱝ ᱨᱮᱱᱟᱜ ᱵᱮᱯᱟᱨ ᱠᱟᱱᱟ ᱯᱷᱨᱮᱱᱰ᱾ ᱚᱨᱛᱷᱟᱛ ᱟᱢ ᱰᱤᱯᱞᱤ ᱪᱤᱱᱛᱟᱹ ᱢᱮ, ᱟᱢ ᱞᱟᱹᱴᱩ ᱥᱮ ᱞᱟᱹᱴᱩ ᱪᱤᱱᱛᱟᱹ ᱢᱮ ᱡᱮ ᱟᱢ ᱪᱮᱫ ᱠᱚᱢ ᱪᱤᱠᱟ ᱫᱟᱲᱮᱭᱟᱜᱼᱟ᱾ ᱟᱢ ᱡᱚᱛᱚ ᱠᱤᱪᱷᱩᱢ ᱠᱚᱨᱟᱣ ᱠᱟᱫᱟ, ᱯᱟᱲᱦᱟᱭ ᱠᱟᱫᱟᱢ, ᱱᱚᱞᱮᱡᱽ ᱢᱮᱱᱟᱜ ᱛᱟᱢᱟ, ᱜᱮᱫᱟᱨᱤᱝ ᱠᱟᱫᱟᱢ, ᱰᱤᱜᱽᱨᱤᱢ ᱦᱟᱥᱤᱞ ᱠᱟᱫᱟ, ᱡᱚᱛᱚ ᱠᱤᱪᱷᱩᱢ ᱪᱤᱠᱟᱣ ᱠᱟᱫᱟ, ᱵᱟᱴ ᱟᱢ ᱱᱤᱛᱚᱜ ᱢᱮᱱᱟᱜ ᱢᱮᱭᱟ ᱯᱷᱟᱞᱛᱩ᱾ ᱟᱢ ᱱᱤᱛᱚᱜ ᱢᱚᱱᱮ ᱦᱩᱭᱩᱜ ᱠᱟᱱᱟ ᱱᱤᱭᱟᱹ ᱢᱩᱦᱩᱨᱛᱮ ᱤᱧ ᱯᱷᱟᱞᱛᱩ ᱜᱮᱭᱟ, ᱵᱟᱴ ᱟᱢ ᱴᱷᱮᱱ ᱦᱚᱭᱛᱳ ᱱᱤᱛᱚᱜ ᱠᱳᱱᱳ ᱨᱟᱥᱛᱟ ᱵᱟᱝ ᱧᱮᱞ ᱧᱟᱢᱚᱜ ᱠᱟᱱᱟ, ᱵᱟᱴ ᱟᱫᱚ ᱠᱤ ᱟᱢᱮᱢ ᱯᱷᱟᱞᱛᱩ ᱜᱮᱭᱟ? ᱟᱢ ᱫᱚ ᱵᱟᱢ ᱯᱷᱟᱞᱛᱩ ᱯᱷᱨᱮᱱᱰ᱾ ᱟᱢᱟᱜ ᱱᱟᱡᱟᱨᱟ ᱯᱷᱟᱞᱛᱩ ᱜᱮᱭᱟ, ᱟᱢᱟᱜ ᱱᱤᱭᱟᱹ ᱢᱩᱦᱩᱨᱛᱮ ᱡᱮ ᱪᱤᱱᱛᱟᱹ ᱵᱷᱟᱵᱽᱱᱟ, ᱡᱮ ᱛᱷᱤᱝᱠᱤᱝ ᱢᱮᱱᱟᱜ ᱠᱟᱫᱟ, ᱱᱤᱭᱟᱹ ᱪᱤᱱᱛᱟᱹ ᱵᱷᱟᱵᱽᱱᱟ, ᱱᱤᱭᱟᱹ ᱛᱷᱤᱝᱠᱤᱝ ᱱᱤᱛᱚᱜ ᱯᱷᱟᱞᱛᱩ ᱜᱮ ᱥᱳᱭᱫᱟ, ᱵᱟᱴ ᱟᱢ ᱛᱷᱚᱲᱟ ᱮᱝᱜᱮᱞ, ᱛᱷᱚᱲᱟ ᱟᱞᱟᱜᱽ ᱱᱚᱡᱚᱨ ᱛᱮ ᱪᱤᱱᱛᱟᱹᱜ ᱢᱮ, ᱧᱮᱞᱟᱢ ᱚᱴᱳᱢᱮᱴᱤᱠ ᱟᱢ ᱢᱤᱫᱴᱮᱱ ᱫᱩᱱᱤᱭᱟᱹ ᱨᱮᱱ ᱡᱚᱛᱚ ᱠᱷᱚᱱ ᱞᱟᱹᱴᱩ ᱢᱩᱞᱞᱚᱵᱟᱱ ᱥᱮ ᱢᱩᱞᱞᱚᱵᱟᱱ ᱡᱤᱱᱤᱥ ᱠᱟᱱᱟ᱾ ᱥᱳ ᱯᱷᱨᱮᱱᱰ, ᱤᱧ ᱡᱟᱦᱟᱸ ᱠᱟᱛᱷᱟᱧ ᱢᱮᱱᱫᱟ ᱥᱮᱴᱟ ᱫᱚ ᱦᱩᱭᱩᱜ ᱠᱟᱱᱟ ᱡᱮ ᱟᱢᱟᱜ ᱱᱚᱞᱮᱡᱽ, ᱟᱢᱟᱜ ᱱᱚᱞᱮᱡᱽ ᱨᱮ ᱱᱩᱱᱟᱹᱜ ᱯᱟᱣᱟᱨᱯᱷᱩᱞ ᱢᱮᱱᱟᱜ ᱠᱟᱫᱟ, ᱫᱩᱱᱤᱭᱟᱹ ᱨᱮᱱᱟᱜ ᱱᱟᱡᱟᱨᱟᱢ ᱵᱚᱫᱚᱞ ᱫᱟᱲᱮᱭᱟᱜᱼᱟ, ᱫᱩᱱᱤᱭᱟᱹ ᱨᱮᱱᱟᱜ ᱥᱤᱱ ᱮᱢ ᱪᱮᱧᱡᱽ ᱫᱟᱲᱮᱭᱟᱜᱼᱟ, ᱫᱩᱱᱤᱭᱟᱹ ᱨᱮᱱᱟᱜ ᱦᱤᱥᱴᱨᱤᱢ ᱯᱟᱞᱴᱟᱣ ᱫᱟᱲᱮᱭᱟᱜᱼᱟ, ᱫᱩᱱᱤᱭᱟᱹ ᱨᱮᱱᱟᱜ ᱥᱚᱵ ᱥᱮ ᱥᱚᱵ, ᱡᱚᱛᱚ ᱥᱮ ᱡᱚᱛᱚ ᱠᱤᱪᱷᱩᱢ ᱯᱟᱞᱴᱟᱣ ᱫᱟᱲᱮᱭᱟᱜᱼᱟ᱾ ᱥᱳ ᱯᱷᱨᱮᱱᱰ, ᱚᱱᱟ ᱵᱟᱠᱷᱨᱟ ᱛᱮ ᱟᱢ ᱢᱤᱫᱴᱮᱱ ᱜᱮ ᱟᱹᱜᱩᱭ ᱦᱩᱭᱩᱜ ᱛᱟᱢᱟ, ᱡᱮᱴᱟ ᱦᱮᱵᱤᱴ᱾ ᱚᱨᱛᱷᱟᱛ ᱟᱢ ᱱᱚᱜᱼᱚᱭ ᱡᱮ ᱫᱩᱱᱤᱭᱟᱹ ᱨᱮ ᱟᱭᱢᱟ ᱠᱤᱪᱷᱩ ᱡᱤᱱᱤᱥ ᱢᱮᱱᱟᱜ ᱠᱟᱫᱟ, ᱱᱚᱜᱼᱚᱭ ᱡᱮ ᱢᱤᱫᱴᱮᱱ ᱠᱟᱴ, ᱱᱚᱣᱟ ᱢᱤᱫᱴᱮᱱ ᱠᱟᱴ ᱠᱷᱚᱡ ᱟᱭᱢᱟ ᱠᱤᱪᱷᱩ ᱡᱤᱱᱤᱥ ᱮ ᱵᱮᱱᱟᱣ ᱫᱟᱲᱮᱭᱟᱜᱼᱟ, ᱵᱟᱴ ᱟᱢᱮᱢ ᱵᱮᱱᱟᱜᱼᱟ ᱪᱮ? ᱦᱮᱸ ᱯᱷᱨᱮᱱᱰ, ᱡᱚᱛᱚ ᱠᱷᱚᱡ ᱞᱟᱹᱴᱩ ᱯᱨᱚᱥᱱᱚ ᱦᱩᱭᱩᱜ ᱠᱟᱱᱟ ᱱᱚᱣᱟ ᱜᱮ ᱯᱷᱨᱮᱱᱰ, ᱡᱮ ᱟᱢᱮᱢ ᱵᱮᱱᱟᱜᱼᱟ ᱪᱮ ᱴᱮᱵᱤᱞ, ᱪᱮᱭᱟᱨ, ᱥᱮ ᱢᱤᱫᱴᱮᱱ ᱢᱩᱞᱞᱚᱵᱟᱱ ᱫᱟᱢᱤ ᱥᱮ ᱫᱟᱢᱤ ᱢᱤᱫᱴᱮᱱ ᱟᱥᱵᱟᱵ ᱯᱚᱛᱨᱚ, ᱥᱮ ᱫᱟᱢᱤ ᱥᱮ ᱫᱟᱢᱤ ᱢᱤᱫᱴᱮᱱ ᱯᱷᱟᱨᱱᱤᱪᱟᱨ, ᱥᱮ ᱢᱤᱫᱴᱮᱱ ᱫᱩᱲᱩᱵ ᱨᱮᱱᱟᱜ ᱜᱟᱸᱰᱩ, ᱥᱮ ᱢᱤᱫᱴᱮᱱ ᱜᱤᱫᱽᱨᱟᱹᱣᱟᱜ ᱴᱚᱭ, ᱥᱮ ᱢᱤᱫᱴᱮᱱ ᱫᱟᱢᱤ ᱥᱮ ᱫᱟᱢᱤ ᱢᱤᱫᱴᱮᱱ ᱯᱷᱟᱨᱱᱤᱪᱟᱨ, ᱫᱟᱢᱤ ᱥᱮ ᱫᱟᱢᱤ ᱢᱤᱫᱴᱮᱱ ᱢᱩᱞᱞᱚᱵᱟᱱ ᱡᱤᱱᱤᱥ, ᱡᱟᱦᱟᱸ ᱫᱚ ᱠᱟᱴ ᱠᱷᱚᱡ ᱵᱮᱱᱟᱜ ᱠᱟᱱᱟ᱾ ᱤᱧᱟᱹᱜ ᱨᱤᱠᱩᱭᱮᱥᱴ ᱛᱟᱦᱮᱱ ᱠᱟᱱᱟ ᱯᱷᱨᱮᱱᱰ, ᱟᱢ ᱢᱤᱫᱴᱮᱱ ᱯᱟᱲᱟ ᱦᱩᱣᱟ ᱢᱤᱫᱴᱮᱱ ᱠᱟᱴ, ᱴᱮᱵᱤᱞ, ᱪᱮᱭᱟᱨ ᱞᱮᱠᱟ ᱫᱚ ᱟᱞᱚᱢ ᱛᱟᱦᱮᱱᱟ, ᱢᱤᱫᱴᱮᱱ ᱠᱷᱮᱞᱱᱟ ᱞᱮᱠᱟ ᱫᱚ ᱟᱞᱚᱢ ᱛᱟᱦᱮᱱᱟ᱾ ᱟᱢ ᱵᱮᱱᱟᱜ ᱢᱮ, ᱟᱢᱟᱜ ᱡᱚᱠᱷᱚᱱ ᱠᱷᱚᱢᱚᱛᱟ ᱢᱮᱱᱟᱜ ᱠᱟᱫᱟ, ᱟᱢ ᱴᱷᱮᱱ ᱡᱚᱠᱷᱚᱱ ᱯᱟᱣᱟᱨ ᱢᱮᱱᱟᱜ ᱠᱟᱫᱟ, ᱟᱢ ᱴᱷᱮᱱ ᱡᱚᱠᱷᱚᱱ ᱢᱮᱠᱤᱝ ᱥᱚᱠᱛᱤ ᱢᱮᱱᱟᱜ ᱠᱟᱫᱟ, ᱟᱢ ᱵᱮᱱᱟᱜ ᱢᱮ ᱢᱤᱫᱴᱮᱱ ᱢᱩᱞᱞᱚᱵᱟᱱ ᱡᱤᱱᱤᱥ, ᱡᱮᱴᱟ ᱦᱚᱲ ᱦᱟᱨ ᱴᱟᱭᱤᱢ ᱠᱚ ᱤᱭᱩᱡᱽ ᱢᱮᱭᱟ, ᱦᱟᱨ ᱴᱟᱭᱤᱢ ᱟᱢ ᱠᱚ ᱵᱮᱵᱚᱦᱟᱨ ᱢᱮᱭᱟ, ᱦᱟᱨ ᱴᱟᱭᱤᱢ ᱟᱢ ᱱᱤᱭᱮ ᱜᱚᱨᱵ ᱠᱚ ᱟᱹᱭᱠᱟᱹᱣᱟ, ᱦᱟᱨ ᱴᱟᱭᱤᱢ ᱟᱢ ᱠᱚ ᱦᱟᱭᱞᱟᱭᱤᱴ ᱢᱮᱭᱟ᱾ ᱦᱮᱸ ᱯᱷᱨᱮᱱᱰ, ᱱᱩᱱᱟᱹᱜ ᱯᱟᱣᱟᱨ ᱢᱮᱱᱟᱜ ᱠᱟᱫᱟ ᱟᱢ ᱴᱷᱮᱱ᱾ ᱥᱳ ᱯᱷᱨᱮᱱᱰ, ᱱᱤᱭᱟᱹ ᱵᱟᱠᱷᱨᱟ ᱛᱮ ᱡᱟᱦᱟᱸ ᱞᱟᱹᱠᱛᱤ ᱠᱟᱱᱟ ᱤᱧ ᱞᱟᱹᱭ ᱠᱮᱫᱟ, ᱥᱮᱴᱟ ᱦᱩᱭᱩᱜ ᱠᱟᱱᱟ ᱦᱮᱵᱤᱴ᱾ ᱚᱨᱛᱷᱟᱛ ᱡᱟᱦᱟᱸ ᱡᱤᱱᱤᱥ ᱟᱢ ᱵᱮᱱᱟᱜ ᱮᱢ ᱢᱮᱱᱫᱟ, ᱚᱱᱟ ᱡᱤᱱᱤᱥ ᱨᱮ ᱟᱢ ᱦᱮᱵᱤᱴ ᱟᱹᱜᱩᱭ ᱢᱮ᱾ ᱦᱮᱸ ᱯᱷᱨᱮᱱᱰ, ᱟᱢ ᱪᱟᱦᱮ ᱟᱢᱟᱜ ᱠᱩᱠᱢᱩ ᱡᱟᱦᱟᱸ ᱢᱮᱱᱟᱜ ᱠᱟᱫᱟ, ᱥᱮᱴᱟ ᱫᱚ ᱟᱢ ᱜᱮᱢ ᱵᱟᱲᱟᱭᱟ ᱯᱷᱨᱮᱱᱰ᱾ ᱟᱢᱟᱜ ᱮᱝᱜᱮᱞ, ᱫᱩᱱᱤᱭᱟᱹ ᱨᱮᱱ ᱡᱟ ᱦᱚᱲ ᱠᱚ ᱢᱮᱱᱫᱟ ᱩᱱᱠᱩ ᱠᱟᱛᱷᱟ ᱵᱟᱫ ᱠᱟᱢ, ᱟᱢ ᱚᱠᱟ ᱯᱟᱨᱯᱷᱮᱠᱴᱞᱤᱢ ᱠᱟᱹᱢᱤ ᱫᱟᱲᱮᱭᱟᱜᱼᱟ, ᱚᱱᱟ ᱟᱢ ᱰᱟᱭᱨᱮᱠᱴ ᱱᱤᱛᱚᱜ ᱜᱮ ᱯᱷᱳᱠᱟᱥ ᱢᱮ, ᱤᱢᱤᱰᱤᱭᱮᱴᱞᱤ ᱯᱷᱳᱠᱟᱥ ᱢᱮ᱾ ᱯᱷᱳᱠᱟᱥ ᱠᱟᱛᱮ ᱟᱢ ᱚᱱᱟ ᱯᱤᱪᱷᱚᱱ ᱨᱮ ᱠᱷᱟᱴᱟᱜ ᱢᱮ, ᱚᱱᱟ ᱯᱤᱪᱷᱚᱱ ᱨᱮ ᱯᱩᱨᱟᱹ ᱦᱮᱵᱤᱴ ᱨᱮ ᱟᱹᱜᱩᱭ ᱢᱮ, ᱯᱩᱨᱟᱹ ᱠᱚᱱᱴᱤᱱᱤᱭᱩ ᱠᱚᱱᱴᱤᱱᱤᱭᱩ, ᱛᱤᱦᱤᱧ ᱜᱟᱯᱟ ᱢᱮᱭᱟᱝ ᱮᱫᱽᱨᱮ ᱯᱨᱚᱛᱮᱠ ᱫᱤᱱ, ᱦᱟᱨ ᱨᱳᱡᱽ, ᱦᱟᱨ ᱜᱷᱚᱱᱴᱟ, ᱦᱟᱨ ᱢᱤᱱᱤᱴ, ᱦᱟᱨ ᱥᱮᱠᱮᱱᱰ ᱚᱱᱟ ᱨᱮᱜᱮ ᱛᱟᱦᱮᱱ ᱢᱮ, ᱚᱱᱟ ᱨᱮᱜᱮ ᱯᱷᱳᱠᱟᱥ ᱢᱮ᱾ ᱥᱳ ᱯᱷᱨᱮᱱᱰ, ᱧᱮᱞᱟᱢ ᱟᱢ ᱫᱩᱱᱤᱭᱟᱹ ᱨᱮᱱ ᱢᱩᱞᱞᱚᱵᱟᱱ ᱥᱮ ᱢᱩᱞᱞᱚᱵᱟᱱ ᱢᱤᱫᱴᱮᱱ ᱡᱤᱱᱤᱥ ᱮᱢ ᱵᱮᱱᱟᱜᱼᱟ᱾ ᱥᱳ ᱯᱷᱨᱮᱱᱰ, ᱟᱥᱟᱜ ᱠᱟᱹᱱᱟᱹᱧ ᱱᱤᱭᱟᱹ ᱡᱤᱱᱤᱥ ᱟᱢ ᱢᱚᱡᱽ ᱛᱮᱜᱮᱢ ᱵᱩᱡᱷᱟᱹᱣ ᱧᱟᱢ ᱠᱮᱫᱟ᱾ ᱥᱳ ᱯᱷᱨᱮᱱᱰ, ᱱᱮᱠᱥᱴ ᱜᱟᱯᱟ ᱵᱚᱱ ᱟᱞᱳᱪᱚᱱᱟᱭᱟ ᱟᱨᱦᱚᱸ ᱱᱟᱭᱟ ᱠᱤᱪᱷᱩ ᱡᱤᱱᱤᱥ ᱱᱤᱭᱮ, ᱱᱟᱭᱟ ᱠᱤᱪᱷᱩ ᱦᱮᱵᱤᱴ ᱨᱮᱱᱟᱜ ᱡᱤᱱᱤᱥ ᱱᱤᱭᱮ᱾ So friend, thank you, thank you all.